ᱤᱱᱟᱹ ᱦᱤᱞᱳᱜ ᱫᱚ ᱛᱟᱦᱮᱸ ᱠᱟᱱᱟ 1855 ᱢᱚᱥᱤᱦᱟ ᱨᱮᱱᱟᱜ ᱡᱩᱞᱟᱭ 16 ᱛᱟᱹᱨᱤᱠᱷ᱾ ᱯᱤᱭᱟᱞᱟ ᱵᱩᱨᱩ ᱴᱟᱺᱰᱤ ᱨᱮ ᱛᱩᱯᱩᱫ ᱜᱮ ᱯᱤᱭᱟᱞᱟᱯᱩᱨ ᱦᱩᱞ ᱦᱚᱸᱠᱚ ᱢᱮᱛᱟᱜᱼᱟ᱾ ᱥᱟᱦᱮᱵᱽ ᱥᱚᱨᱠᱟᱨ ᱫᱚ ᱥᱤᱫᱚ ᱟᱨ ᱠᱟᱹᱱᱦᱩ ᱫᱚ ᱦᱩᱦᱩᱞ ᱢᱮᱱᱛᱮ ᱧᱩᱛᱩᱢ ᱠᱮᱫ ᱠᱤᱱᱟᱭ᱾ ᱩᱱ ᱡᱚᱦᱚᱜ ᱫᱚ ᱞᱚᱨᱰ ᱰᱟᱞᱦᱟᱣᱥᱤ ᱵᱷᱟᱨᱚᱛ ᱫᱤᱥᱚᱢ ᱨᱤᱱᱤᱡ ᱜᱚᱵᱷᱚᱨᱱᱚᱨ ᱡᱮᱱᱟᱨᱟᱞ ᱫᱚᱭ ᱛᱟᱦᱮᱸ ᱠᱟᱱᱟ᱾ ᱮᱛᱚᱦᱚᱵ ᱯᱤᱭᱟᱞᱟᱯᱩᱨ ᱛᱩᱯᱩᱫ ᱨᱮ ᱥᱟᱦᱮᱵᱽ ᱥᱚᱨᱠᱟᱨᱮ ᱦᱮᱨᱟᱣ ᱮᱱ ᱠᱷᱟᱱ ᱩᱱᱤ ᱫᱚ ᱢᱟᱨᱥᱟᱞ ᱟᱹᱱ ᱟᱹᱨᱤᱭᱮ ᱡᱟᱹᱨᱤ ᱠᱮᱜᱼᱟ᱾ ᱦᱩᱞ ᱜᱟᱥᱮᱨ ᱞᱟᱹᱜᱤᱫ ᱮ ᱨᱤᱠᱟᱹ ᱠᱮᱜᱼᱟ᱾ ᱱᱚᱛᱮ ᱥᱟᱱᱛᱟᱲ ᱦᱚᱯᱚᱱ ᱫᱚ ᱥᱤᱫᱚ ᱟᱨ ᱠᱟᱹᱱᱦᱩ ᱛᱤᱠᱤᱱ ᱫᱚᱠᱚ ᱨᱟᱡᱽ ᱠᱮᱫ ᱠᱤᱱᱟ᱾ ᱪᱟᱸᱫᱽ ᱟᱨ ᱵᱷᱟᱭᱨᱚ ᱫᱚᱠᱚ ᱥᱩᱵᱟᱹᱫᱟᱨ ᱠᱮᱫ ᱠᱤᱱᱟ᱾ ᱵᱷᱩᱞᱟᱹ ᱢᱟᱹᱡᱷᱤ ᱟᱨ ᱰᱚᱢᱟᱱ ᱢᱟᱹᱡᱷᱤ ᱫᱚ ᱥᱤᱫᱚ ᱠᱟᱹᱱᱦᱩ ᱴᱷᱮᱱ ᱠᱟᱛᱷᱟ ᱵᱷᱤᱲᱟᱹᱣ ᱞᱟᱹᱜᱤᱫ ᱠᱚ ᱥᱟᱵ ᱠᱮᱫ ᱠᱤᱱᱟ᱾ ᱵᱤᱫᱤᱞ ᱥᱟᱱᱛᱟᱲ ᱠᱚᱣᱟᱜ ᱢᱟᱨᱟᱝ ᱜᱷᱟᱹᱴᱤ ᱫᱚ ᱵᱟᱲᱦᱮᱫ ᱜᱮ ᱛᱟᱦᱮᱸ ᱠᱟᱱᱟ᱾ ᱥᱤᱫᱚ ᱠᱟᱹᱱᱦᱩ ᱪᱟᱸᱫᱽ ᱵᱷᱟᱭᱨᱚᱣᱟᱜ ᱡᱤᱛᱠᱟᱹᱨ ᱨᱚᱜᱚᱲ ᱛᱮ ᱫᱤᱥᱚᱢ ᱫᱚ ᱦᱩᱞᱪᱩ ᱞᱮᱱᱟ᱾ ᱥᱟᱱᱛᱟᱲ ᱦᱚᱯᱚᱱᱟᱜ ᱡᱩᱢᱤᱫ ᱟᱨ ᱵᱤᱫᱤᱞ ᱧᱮᱞᱛᱮ ᱜᱚᱵᱷᱚᱨᱱᱚᱨ ᱡᱮᱱᱟᱨᱟᱞ ᱞᱚᱨᱰ ᱰᱮᱞᱦᱟᱣᱥᱤᱭᱟᱜ ᱡᱟᱹᱯᱤᱫ ᱦᱚᱸ ᱡᱟᱹᱯᱤᱫ ᱛᱟᱭ ᱚᱴᱟᱝ ᱮᱱᱟ᱾ ᱚᱱᱟᱛᱮ 1855 ᱢᱚᱥᱤᱦᱟ ᱡᱩᱞᱟᱭ 20 ᱨᱮ ᱥᱟᱱᱛᱟᱲ ᱯᱷᱟᱹᱫ ᱠᱚ ᱥᱟᱶ ᱛᱩᱯᱩᱫ ᱞᱟᱹᱜᱤᱫ ᱢᱩᱨᱥᱤᱫᱟᱵᱟᱫᱽ ᱨᱤᱱ 29ᱴᱤ ᱦᱟᱹᱛᱤ, 150ᱴᱤ ᱥᱟᱫᱚᱢ, 100 ᱥᱤᱯᱟᱹᱦᱤ ᱟᱨ 500 ᱜᱟᱱ ᱯᱷᱟᱹᱫ ᱮ ᱵᱷᱮᱡᱟ ᱠᱮᱫ ᱠᱚᱣᱟ᱾ 25 ᱡᱩᱞᱟᱭ 1855 ᱦᱤᱞᱚᱜ ᱥᱟᱱᱛᱟᱲ ᱯᱷᱟᱹᱫ ᱠᱚ ᱫᱟᱵᱲᱟᱣ ᱠᱮᱫ ᱠᱚᱣᱟ ᱟᱹᱪᱠᱟᱹ ᱜᱮ᱾ ᱥᱟᱱᱛᱟᱲ ᱯᱷᱟᱹᱫ ᱠᱚ ᱯᱟᱹᱲᱩ ᱚᱪᱚᱭᱮᱱ ᱠᱷᱟᱱ ᱥᱟᱦᱮᱵᱽ ᱯᱷᱟᱹᱫ ᱠᱚ ᱵᱷᱚᱜᱽᱱᱟᱰᱤ ᱟᱹᱛᱩ ᱠᱚ ᱟᱛᱟᱨ ᱟᱫᱼᱟ ᱟᱨ ᱦᱟᱹᱛᱤ ᱥᱟᱫᱚᱢ ᱛᱮ ᱮᱨᱟ ᱩᱨᱩ, ᱜᱤᱫᱽᱨᱟᱹ ᱯᱤᱫᱽᱨᱟᱹ ᱠᱚ, ᱦᱟᱲᱟᱢ ᱵᱩᱲᱦᱤ ᱠᱚᱠᱚ ᱞᱮᱵᱮᱫ ᱠᱟᱪᱟ ᱢᱟᱪᱟ ᱠᱮᱫ ᱠᱚᱣᱟ᱾ ᱥᱟᱱᱛᱟᱲ ᱠᱚᱣᱟᱜ ᱢᱟᱨᱟᱝ ᱜᱷᱟᱹᱴᱤ ᱵᱟᱲᱦᱮᱫ ᱦᱚᱸᱠᱚ ᱫᱚᱠᱷᱚᱞ ᱠᱮᱜᱼᱟ᱾ 27 ᱡᱩᱞᱟᱭ 1855 ᱦᱤᱞᱚᱜ ᱫᱚ ᱥᱟᱱᱛᱟᱲ ᱯᱷᱟᱹᱫ ᱠᱚᱣᱟᱜ ᱛᱟᱬᱜᱚᱢ ᱛᱮ ᱥᱟᱦᱮᱵᱽ ᱯᱷᱟᱹᱫ ᱠᱚ ᱟᱹᱰᱤ ᱫᱟᱭᱟ ᱠᱚ ᱯᱟᱹᱲᱩ ᱚᱪᱚᱭᱮᱱᱟ ᱟᱨ ᱞᱮᱯᱷᱴᱮᱱᱟᱱᱴ ᱴᱚᱞᱢᱤᱱ ᱥᱟᱦᱮᱵᱽ ᱠᱚ ᱢᱟᱜ ᱜᱚᱡ ᱠᱮᱫᱮᱭᱟ᱾ ᱡᱤᱛᱠᱟᱹᱨ ᱮᱱ ᱨᱟᱹᱥᱠᱟᱹ ᱛᱮ ᱥᱟᱱᱛᱟᱲ ᱯᱷᱟᱹᱫ ᱠᱚᱫᱚ ᱫᱮᱣᱜᱷᱚᱨ ᱨᱟᱡᱽᱢᱟᱦᱟᱞ ᱵᱷᱟᱜᱚᱞᱯᱩᱨ ᱥᱮᱱᱛᱮ ᱯᱚᱨᱮᱥᱱᱟᱛᱷ ᱵᱩᱨᱩ ᱦᱟᱹᱵᱤᱡ ᱠᱚ ᱫᱚᱠᱷᱚᱞ ᱠᱮᱜᱼᱟ᱾ ᱥᱟᱱᱛᱟᱲ ᱯᱷᱟᱹᱫ ᱠᱚᱣᱟᱜ ᱟᱹᱛ ᱨᱮ ᱟᱹᱰᱤ ᱢᱟᱨᱟᱝ ᱮᱞᱟᱠᱟ ᱨᱮ ᱦᱮᱡ ᱮᱱᱟ᱾ ᱯᱮᱭᱟᱞᱟᱯᱩᱨ ᱛᱩᱯᱩᱫ ᱞᱮᱠᱟ ᱫᱚᱥᱟᱨ ᱜᱷᱟᱴᱢᱟᱨ ᱛᱩᱯᱩᱫ ᱫᱚ 29 ᱡᱩᱞᱟᱭ 1855 ᱦᱤᱞᱚᱜ ᱵᱷᱟᱜᱚᱞᱯᱩᱨ ᱨᱮ ᱦᱩᱭ ᱞᱮᱱᱟ᱾ ᱨᱟᱢᱟ ᱢᱟᱹᱡᱷᱤᱭᱟᱜ ᱟᱹᱭᱩᱨ ᱛᱮ ᱡᱟᱱᱟᱢ ᱫᱤᱥᱚᱢ ᱠᱷᱟᱹᱛᱤᱨ ᱥᱟᱱᱛᱟᱲ ᱯᱷᱟᱹᱫ ᱠᱚ ᱡᱤᱣᱤ ᱡᱟᱸᱠ ᱛᱮ ᱞᱟᱹᱲᱦᱟᱹᱭ ᱨᱮᱠᱚ ᱫᱷᱩᱨᱟᱹᱣ ᱞᱮᱱᱟ᱾ ᱢᱮᱱᱠᱷᱟᱱ ᱥᱟᱦᱮᱵᱽ ᱯᱷᱟᱹᱫ ᱠᱚᱣᱟᱜ ᱱᱟᱦᱟᱜ ᱦᱟᱹᱛᱭᱟᱹᱨ ᱥᱟᱞᱟᱜ ᱥᱟᱱᱛᱟᱲ ᱯᱷᱟᱹᱫ ᱠᱚ ᱵᱟᱝ ᱠᱚ ᱴᱤᱠᱟᱹᱣ ᱫᱟᱲᱮᱭᱟᱫᱼᱟ᱾ ᱦᱩᱞ ᱦᱟᱹᱯᱤ ᱧᱚᱜ ᱮᱱ ᱠᱷᱟᱱ ᱵᱷᱟᱜᱚᱞᱯᱩᱨ ᱨᱤᱱᱤᱡ ᱠᱚᱢᱤᱥᱚᱱᱟᱨ ᱢᱤᱥᱴᱟᱨ ᱥᱤ.ᱮᱯᱷ. ᱵᱨᱟᱣᱩᱱ ᱥᱤᱫᱚ ᱠᱟᱹᱱᱦᱩ ᱛᱤᱠᱤᱱ ᱥᱟᱵ ᱞᱟᱹᱜᱤᱫ ᱛᱮ 9 ᱚᱜᱚᱥᱴ 1855 ᱦᱤᱞᱚᱜ 5000 ᱴᱟᱠᱟ ᱥᱤᱨᱯᱟᱹᱭ ᱩᱪᱷᱟᱹᱱ ᱠᱮᱫᱼᱟ᱾ ᱥᱟᱱᱛᱟᱲ ᱯᱷᱟᱹᱫ ᱠᱚ ᱫᱟᱵᱲᱟᱣ ᱠᱚ ᱞᱟᱹᱜᱤᱫ ᱛᱮ ᱵᱟᱨᱟᱠᱯᱩᱨ, ᱵᱚᱦᱨᱚᱢᱯᱩᱨ, ᱫᱟᱱᱟᱯᱩᱨ ᱨᱤᱱ ᱤᱝᱨᱮᱡᱽ ᱯᱷᱟᱹᱫ ᱠᱚ ᱟᱨ ᱠᱚᱞᱠᱟᱛᱟ ᱨᱤᱱ ᱯᱩᱞᱤᱥ ᱠᱚ ᱵᱷᱮᱡᱟ ᱠᱮᱫ ᱠᱚᱣᱟ᱾ ᱥᱟᱦᱮᱵᱽ ᱥᱚᱨᱠᱟᱨ ᱯᱷᱚᱨᱯᱷᱩᱸᱰᱤ ᱠᱟᱛᱮ ᱥᱤᱨᱯᱟᱹ ᱞᱟᱞᱚᱪᱤᱭᱟᱹ ᱦᱚᱛᱮᱛᱮ ᱥᱤᱫᱚ ᱠᱟᱹᱱᱦᱩ ᱦᱚᱸᱭ ᱥᱟᱵ ᱚᱪᱚ ᱠᱮᱫ ᱠᱤᱱᱟ᱾ ᱛᱚᱵᱮ ᱨᱮᱦᱚᱸ ᱥᱟᱱᱛᱟᱲ ᱵᱤᱫᱤᱞ ᱫᱚ ᱵᱟᱝ ᱢᱩᱪᱟᱹᱫ ᱞᱮᱱᱟ᱾ ᱪᱟᱸᱫᱽ, ᱵᱷᱟᱭᱨᱚ, ᱦᱟᱲᱢᱟ, ᱜᱟᱹᱨᱵᱷᱩ, ᱪᱟᱸᱫᱽᱨᱟᱭ, ᱫᱷᱚᱱᱨᱟᱭ, ᱞᱟᱞ, ᱵᱷᱩᱜᱽᱞᱩ, ᱥᱟᱹᱢᱩ ᱮᱢᱟᱱ ᱵᱟᱭᱟᱨ ᱥᱩᱵᱟᱹ ᱠᱚᱢᱟ ᱛᱩᱯᱩᱫ ᱨᱮ ᱢᱟᱲᱟᱝ ᱨᱮᱠᱚ ᱛᱮᱸᱜᱮᱱ ᱞᱮᱱᱟ᱾ ᱥᱟᱨᱮᱡ ᱞᱮᱱ ᱫᱤᱞᱜᱟᱹᱨᱤᱭᱟᱹ ᱥᱩᱵᱟᱹ ᱠᱚ ᱦᱩᱞ ᱫᱚᱠᱚ ᱢᱟᱲᱟᱝ ᱤᱫᱤ ᱞᱮᱫ ᱜᱮᱭᱟ᱾ ᱟᱥᱟᱲ ᱵᱚᱸᱜᱟ ᱨᱮᱦᱚᱸ ᱦᱟᱨᱠᱮᱛ ᱥᱟᱥᱮᱛ ᱥᱟᱦᱟᱣ ᱠᱟᱛᱮ ᱛᱩᱯᱩᱫ ᱫᱚ ᱥᱟᱱᱛᱟᱲ ᱯᱷᱟᱹᱫ ᱠᱚ ᱵᱟᱠᱚ ᱰᱷᱤᱞᱟᱹᱣ ᱞᱮᱫᱼᱟ᱾ ᱥᱟᱹᱣ ᱢᱟᱦᱟᱡᱚᱱ, ᱡᱚᱢᱤᱫᱟᱨ ᱟᱨ ᱥᱟᱦᱮᱵᱽ ᱠᱚᱣᱟᱜ ᱱᱟᱦᱟᱪᱟᱨ ᱟᱨ ᱠᱚᱪᱞᱚᱱ ᱠᱷᱚᱱ ᱫᱩᱜᱩᱜ ᱠᱷᱟᱹᱛᱤᱨ ᱛᱮ ᱥᱟᱱᱛᱟᱲ ᱵᱤᱫᱤᱞ ᱫᱚ ᱵᱩᱨᱩ ᱥᱮᱸᱜᱮᱞ ᱞᱮᱠᱟ ᱪᱤᱛᱨᱟᱹ ᱯᱷᱩᱴᱟᱹᱣ ᱟᱠᱟᱱᱟ ᱢᱮᱱᱛᱮ ᱤᱝᱨᱮᱡᱽ ᱥᱚᱨᱠᱟᱨ ᱦᱚᱸᱭ ᱵᱟᱲᱟᱭ ᱛᱤᱭᱩᱜ ᱠᱮᱫᱼᱟ᱾ ᱦᱚᱠ ᱟᱨ ᱱᱟᱭ ᱵᱤᱪᱟᱹᱨ ᱮᱢᱚᱜ ᱨᱮᱭᱟᱜ ᱦᱚᱸᱭ ᱴᱷᱟᱹᱣᱠᱟᱹ ᱠᱮᱫᱼᱟ᱾ ᱥᱤᱫᱚ ᱠᱟᱹᱱᱦᱩ ᱟᱨ ᱥᱟᱵ ᱚᱪᱚ ᱟᱠᱟᱱ ᱦᱚᱲ ᱠᱚᱣᱟᱜ ᱵᱤᱪᱟᱹᱨ ᱦᱚᱸ ᱢᱟᱨᱥᱟᱞ ᱞᱚ ᱞᱮᱠᱟ ᱛᱮᱜᱮ ᱮᱦᱚᱵ ᱮᱱᱟ᱾ ᱛᱟᱭᱚᱢ ᱫᱚ ᱱᱤᱡᱟᱢᱚᱛ ᱠᱳᱨᱴ ᱛᱮᱠᱚ ᱵᱷᱮᱡᱟ ᱠᱮᱫᱼᱟ᱾ ᱵᱷᱟᱜᱚᱞᱯᱩᱨ ᱨᱮᱭᱟᱜ ᱱᱤᱡᱟᱢᱚᱛ ᱠᱳᱨᱴ ᱫᱚ 5 ᱰᱤᱥᱮᱢᱵᱚᱨ 1805 ᱦᱤᱞᱚᱜ ᱫᱤᱥᱚᱢ ᱵᱤᱫᱤᱞ ᱠᱷᱟᱹᱛᱤᱨ ᱥᱤᱫᱚ ᱥᱟᱞᱟᱜ ᱮᱴᱟᱜ ᱵᱤᱫᱤᱞ ᱠᱚᱦᱚᱸ ᱯᱟᱹᱥᱤ ᱜᱚᱡ ᱰᱟᱸᱰ ᱮ ᱮᱢᱟᱫ ᱠᱚᱣᱟ᱾ ᱟᱫᱚ ᱫᱚᱥᱟᱨ ᱦᱤᱞᱚᱜ ᱜᱮ ᱥᱤᱫᱚ ᱫᱚ ᱵᱟᱲᱦᱮᱫ ᱨᱮᱭᱟᱜ ᱡᱷᱤᱞᱤᱢᱤᱞᱤ ᱴᱟᱺᱰᱤ ᱨᱮ ᱫᱤᱥᱚᱢ ᱦᱚᱲ ᱠᱚ ᱥᱟᱢᱟᱝ ᱨᱮᱠᱚ ᱯᱟᱹᱥᱤ ᱜᱚᱡ ᱠᱮᱫᱮᱭᱟ᱾ ᱢᱤᱥᱴᱟᱨ ᱡᱮᱢᱥ ᱯᱚᱱᱴᱮᱞ ᱥᱟᱦᱮᱵᱽ ᱜᱮ ᱥᱤᱫᱚ ᱫᱚ ᱨᱟᱹᱜᱤ ᱛᱮ ᱯᱟᱹᱥᱤ ᱠᱮᱫᱮᱭᱟᱭ ᱢᱮᱱᱛᱮ ᱠᱚ ᱢᱮᱱᱟ᱾ ᱠᱟᱹᱱᱦᱩ ᱫᱚ ᱩᱯᱟᱹᱨ ᱵᱟᱸᱫᱟ ᱡᱤᱦᱚᱞ ᱨᱮᱠᱚ ᱫᱚᱦᱚ ᱞᱮᱫᱮᱭᱟ᱾ ᱩᱱᱤ ᱦᱚᱸ ᱪᱮᱞᱮᱱ ᱵᱷᱚᱜᱽᱱᱟᱰᱤ ᱟᱹᱛᱩ ᱤᱫᱤ ᱠᱟᱛᱮ ᱫᱤᱥᱚᱢ ᱦᱚᱲ ᱥᱟᱢᱟᱝ ᱨᱮᱠᱚ ᱯᱟᱹᱥᱤ ᱜᱚᱡ ᱠᱮᱫᱮᱭᱟ 20 ᱰᱤᱥᱮᱢᱵᱚᱨ 1855 ᱦᱤᱞᱚᱜ᱾ ᱮᱴᱟᱜ ᱵᱤᱫᱤᱞᱤᱭᱟᱹ ᱠᱚᱦᱚᱸ ᱦᱩᱞ ᱫᱟᱵᱠᱟᱣ ᱞᱟᱹᱜᱤᱫ ᱫᱤᱥᱚᱢ ᱦᱚᱲ ᱥᱟᱢᱟᱝ ᱨᱮ ᱵᱮᱵᱟᱹᱲᱤᱡ ᱟᱨ ᱫᱟᱭᱟ ᱜᱮᱠᱚ ᱯᱟᱹᱥᱤ ᱜᱚᱡ ᱠᱮᱫ ᱠᱚᱣᱟ᱾ ᱡᱟᱱᱟᱢ ᱫᱤᱥᱚᱢ ᱞᱟᱹᱜᱤᱫ ᱡᱚᱛᱚ ᱵᱤᱲᱤ ᱜᱮᱠᱚ ᱫᱟᱲᱮᱭᱮᱱᱟ᱾ ᱤᱝᱨᱮᱡᱽ ᱥᱚᱨᱠᱟᱨ ᱫᱚ ᱦᱩᱞ ᱨᱮᱱᱟᱜ ᱚᱡᱮ ᱠᱚ ᱵᱟᱰᱟᱭ ᱛᱟᱭᱚᱢ ᱥᱟᱱᱛᱟᱲ ᱦᱚᱯᱚᱱᱮ ᱠᱩᱥᱤ ᱚᱪᱚ ᱠᱚ ᱞᱟᱹᱜᱤᱫ 22 ᱰᱤᱥᱮᱢᱵᱚᱨ 1855 ᱦᱤᱞᱚᱜ ᱥᱟᱱᱛᱟᱲ ᱯᱟᱨᱜᱟᱱᱟ ᱡᱤᱨᱞᱟᱹᱭ ᱵᱮᱱᱟᱣ ᱠᱮᱜᱼᱟ᱾ ᱩᱱ ᱡᱚᱦᱚᱜ ᱠᱷᱚᱱ ᱜᱮ ᱥᱟᱱᱛᱟᱲ ᱦᱚᱯᱚᱱᱟᱜ ᱦᱟᱥᱟ ᱡᱩᱢᱤ ᱫᱚ ᱥᱚᱨᱠᱟᱨᱟᱜ ᱦᱩᱠᱩᱢ ᱵᱮᱜᱚᱨ ᱪᱷᱟᱹᱛᱤᱠ ᱠᱚ ᱵᱟᱠᱚ ᱤᱫᱤ ᱠᱮᱭᱟ ᱢᱮᱱᱛᱮ ᱟᱹᱱ ᱟᱹᱨᱤ ᱦᱚᱸ ᱛᱚᱞ ᱮᱱᱟ᱾ ᱱᱚᱣᱟ ᱠᱟᱛᱷᱟ ᱠᱚᱫᱚ ᱥᱟᱱᱛᱟᱲ ᱨᱮᱵᱮᱞᱤᱭᱚᱱ, ᱠᱮᱞᱠᱟᱴᱟ ᱨᱤᱵᱷᱤᱭᱩ 1856, ᱫᱤ ᱦᱟᱨᱟᱢᱥ ᱵᱷᱤᱞᱮᱡᱽ ᱵᱟᱭ ᱟᱨ ᱠᱟᱥᱴᱤᱭᱟᱨᱥ ᱮᱢᱟᱱ ᱯᱚᱛᱚᱵ ᱠᱚᱨᱮ ᱚᱞ ᱟᱠᱟᱱᱟ᱾ ᱥᱟᱱᱛᱟᱲ ᱦᱩᱞ 1855 ᱜᱮ ᱥᱤᱯᱟᱹᱦᱤ ᱵᱤᱫᱽᱨᱳᱦᱚ 1857 ᱠᱷᱟᱹᱛᱤᱨ ᱦᱚᱨᱮ ᱢᱟᱜ ᱞᱮᱜᱼᱟ᱾ ᱤᱠᱷᱟᱹᱱ ᱱᱟᱜᱟᱢᱤᱭᱟᱹ ᱠᱚ ᱥᱟᱱᱛᱟᱲ ᱦᱩᱞ ᱫᱚ ᱱᱟᱜᱟᱢ ᱨᱮ ᱴᱷᱟᱶ ᱵᱟᱝ ᱠᱚ ᱮᱢ ᱟᱠᱟᱣᱟᱜᱼᱟ᱾ ᱱᱚᱣᱟ ᱜᱮ ᱫᱩᱠ ᱨᱮᱭᱟᱜ ᱠᱟᱛᱷᱟ ᱫᱚ᱾ ᱥᱟᱱᱛᱟᱲ ᱦᱩᱞ ᱚᱠᱛᱚ ᱨᱮ ᱥᱟᱱᱛᱟᱲ ᱠᱚᱫᱚ ᱦᱩᱞ ᱥᱮ ᱵᱤᱫᱤᱞ ᱥᱟᱱᱛᱟᱲ, ᱵᱤᱰᱟᱹᱨ ᱥᱟᱱᱛᱟᱲ ᱟᱨ ᱤᱥᱟᱹᱭ ᱥᱟᱱᱛᱟᱲ ᱢᱮᱱᱛᱮ ᱯᱮ ᱞᱮᱠᱟ ᱛᱮᱠᱚ ᱦᱟᱹᱴᱤᱧ ᱮᱱᱟ᱾ ᱵᱤᱰᱟᱹᱨ ᱥᱟᱱᱛᱟᱲ ᱫᱚ ᱮᱴᱟᱜ ᱫᱤᱥᱚᱢ ᱥᱮᱱ ᱠᱚ ᱢᱚᱦᱰᱟᱭᱮᱱᱟ᱾ ᱤᱥᱟᱹᱭ ᱥᱟᱱᱛᱟᱲ ᱫᱚ ᱠᱤᱥᱟᱹᱬᱚᱜ ᱞᱚᱵᱽ ᱛᱮ ᱫᱷᱚᱨᱚᱢ ᱠᱚ ᱵᱚᱫᱚᱞ ᱠᱮᱜᱼᱟ᱾ ᱦᱩᱞ ᱨᱮᱭᱟᱜ ᱚᱨᱥᱚᱝ ᱥᱟᱶᱛᱟ ᱟᱹᱨᱤᱪᱟᱹᱞᱤ ᱨᱮ ᱟᱹᱰᱤ ᱛᱮᱫ ᱜᱮ ᱵᱟᱡᱟᱣ ᱮᱱᱟ᱾ ᱢᱮᱱᱠᱷᱟᱱ ᱦᱩᱞ ᱥᱮ ᱵᱤᱫᱤᱞ ᱥᱟᱱᱛᱟᱲ ᱫᱚ ᱡᱤᱣᱤᱫ ᱡᱤᱵᱚᱱ ᱫᱤᱥᱚᱢ ᱞᱟᱹᱜᱤᱫ ᱦᱩᱞᱥᱟᱹᱭ ᱨᱮᱜᱮ ᱠᱚ ᱛᱟᱦᱮᱸ ᱞᱮᱱᱟ᱾ ᱚᱱᱟᱛᱮ ᱱᱮᱛᱟᱨ ᱦᱚᱸ ᱥᱤᱫᱚ ᱠᱟᱹᱱᱦᱩ ᱥᱟᱱᱛᱟᱲ ᱦᱩᱞ ᱤᱫᱤ ᱠᱟᱛᱮ ᱥᱮᱨᱮᱧ ᱟᱸᱡᱚᱢᱚᱜ ᱜᱮᱭᱟ᱾ ᱥᱤᱫᱚ ᱠᱟᱹᱱᱦᱩ ᱠᱷᱚᱲᱚ ᱠᱷᱩᱲᱤ ᱵᱷᱤᱛᱚᱨᱮ, ᱪᱟᱸᱫ ᱵᱷᱟᱭᱨᱚ ᱜᱷᱩᱲᱟᱭ ᱩᱯᱚᱨᱮ, ᱪᱟᱸᱫ ᱵᱷᱟᱭᱨᱚ ᱜᱷᱩᱲᱟᱭ ᱩᱯᱚᱨᱮ᱾ ᱫᱮᱠᱷᱚ ᱥᱮ ᱨᱮ ᱪᱟᱸᱫᱮ ᱨᱮ, ᱫᱮᱠᱷᱚ ᱥᱮ ᱨᱮ ᱵᱷᱟᱭᱨᱚ ᱨᱮ, ᱫᱮᱠᱷᱚ ᱥᱮ ᱨᱮ ᱵᱷᱟᱭᱨᱚ ᱨᱮ᱾ ᱜᱷᱩᱲᱟ ᱡᱮ ᱨᱮ ᱢᱩᱞᱤᱱᱮ ᱢᱩᱞᱤᱱ, ᱢᱩᱞᱤᱱᱮ ᱢᱩᱞᱤᱱ᱾ ᱥᱤᱫᱚ ᱠᱟᱹᱱᱦᱩ ᱠᱷᱚᱲᱚ ᱠᱷᱩᱲᱤ ᱵᱷᱤᱛᱚᱨᱮ, ᱪᱟᱸᱫ ᱵᱷᱟᱭᱨᱚ ᱜᱷᱩᱲᱟᱭ ᱩᱯᱚᱨᱮ, ᱪᱟᱸᱫ ᱵᱷᱟᱭᱨᱚ ᱜᱷᱩᱲᱟᱭ ᱩᱯᱚᱨᱮ᱾ ᱫᱮᱠᱷᱚ ᱥᱮ ᱨᱮ ᱪᱟᱸᱫ ᱨᱮ, ᱫᱮᱠᱷᱚ ᱥᱮ ᱨᱮ ᱵᱷᱟᱭᱨᱚ ᱨᱮ, ᱫᱮᱠᱷᱚ ᱥᱮ ᱨᱮ ᱵᱷᱟᱭᱨᱚ ᱨᱮ᱾ ᱜᱷᱩᱲᱟ ᱡᱮ ᱨᱮ ᱢᱩᱞᱤᱱᱮ ᱢᱩᱞᱤᱱ, ᱢᱩᱞᱤᱱᱮ ᱢᱩᱞᱤᱱ᱾ ᱥᱤᱫᱚ ᱠᱟᱹᱱᱦᱩ ᱫᱚ ᱠᱷᱚᱲᱠᱷᱩᱲᱤ ᱥᱮ ᱥᱩᱣᱟᱹᱨ ᱨᱮ ᱫᱩᱲᱩᱵ ᱠᱟᱛᱮ ᱨᱟᱡᱽ ᱞᱮᱠᱟ ᱠᱤᱱ ᱫᱟᱬᱟᱱ ᱠᱟᱱ ᱛᱟᱦᱮᱸᱫ᱾ ᱪᱟᱸᱫ ᱟᱨ ᱵᱷᱟᱭᱨᱚ ᱫᱚ ᱥᱟᱫᱚᱢ ᱨᱮ ᱫᱩᱲᱩᱵ ᱠᱟᱛᱮ ᱥᱩᱵᱟᱹᱫᱟᱨ ᱞᱮᱠᱟ ᱠᱤᱱ ᱫᱟᱬᱟᱱ ᱠᱟᱱ ᱛᱟᱦᱮᱸᱫ᱾ ᱥᱟᱫᱚᱢ ᱦᱚᱸ ᱦᱩᱞ ᱨᱮ ᱫᱟᱲᱮᱜ ᱠᱷᱟᱹᱛᱤᱨ ᱟᱹᱵᱤ ᱵᱷᱟᱹᱵᱤ ᱛᱮ ᱵᱟᱹᱠᱤᱱ ᱞᱟᱸᱜᱟᱜ ᱠᱟᱱ ᱛᱟᱦᱮᱸ᱾ ᱡᱟᱱᱟᱢ ᱫᱤᱥᱚᱢ ᱟᱹᱯᱱᱟᱹᱛ ᱠᱷᱟᱹᱛᱤᱨ ᱛᱮ ᱥᱤᱫᱚ ᱠᱟᱹᱱᱦᱩ ᱦᱩᱞ ᱫᱚ ᱩᱯᱪᱟᱹᱱ ᱞᱮᱱᱟ᱾ ᱥᱚᱱᱚᱛ ᱢᱚᱱᱮ ᱡᱤᱣᱤᱭᱟᱱ ᱥᱟᱱᱛᱟᱲ ᱦᱚᱯᱚᱱ ᱫᱚ ᱮᱴᱟᱜ ᱦᱚᱲᱟᱜ ᱟᱹᱱᱤᱭᱟᱹᱛ ᱨᱮ ᱛᱟᱦᱮᱱ ᱜᱮ ᱵᱟᱠᱚ ᱠᱩᱥᱤᱭᱟᱜᱼᱟ᱾ ᱥᱟᱹᱨᱤᱜᱮ ᱥᱤᱫᱚ ᱠᱟᱹᱱᱦᱩ ᱦᱩᱞ ᱨᱮᱭᱟᱜ ᱚᱨᱡᱚ ᱛᱮᱜᱮ ᱟᱹᱫᱤᱢ ᱠᱷᱮᱨᱣᱟᱲ ᱥᱟᱱᱛᱟᱲ ᱟᱹᱰᱤᱜᱟᱱ ᱟᱹᱭᱫᱟᱹᱨᱤ ᱵᱚᱱ ᱧᱟᱢ ᱟᱠᱟᱫᱼᱟ᱾ ᱚᱱᱟᱛᱮ ᱥᱤᱫᱚ ᱠᱟᱹᱱᱦᱩ ᱦᱩᱞ ᱢᱟᱦᱟ ᱡᱩᱱ 30 ᱛᱟᱹᱨᱤᱠᱷ ᱫᱚ ᱟᱹᱰᱤ ᱨᱟᱹᱥᱠᱟᱹ ᱥᱮᱞᱮᱫ ᱵᱚ ᱢᱟᱱᱟᱣ ᱵᱟᱛᱟᱣ ᱨᱮ ᱦᱚᱠ ᱢᱮᱱᱟᱜ ᱛᱟᱵᱚᱱᱟ᱾